ᱢᱟᱥᱮ᱾ ᱢᱟ, ᱨᱚᱲ ᱤᱭᱟᱹᱭ ᱢᱮ᱾ ᱢᱟᱥᱮ ᱚᱱᱠᱟ ᱦᱚᱦᱚᱭ ᱢᱮ᱾ ᱚᱰᱟᱨ ᱞᱮᱫ ᱫᱚ᱾ ᱦᱮᱞᱳ ᱜᱟᱛᱮ ᱠᱚ, ᱡᱚᱦᱟᱨ᱾ ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱜᱟᱛᱮ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚᱧ ᱵᱟᱲᱟᱭ ᱦᱚᱪᱚ ᱵᱚᱱ ᱛᱟᱵᱚᱱ, ᱱᱤᱛᱚᱜ ᱫᱚ ᱟᱹᱭᱩᱵ ᱵᱤᱨ ᱵᱮᱞᱟ ᱚᱠᱛᱚ ᱦᱩᱭᱩᱜ ᱠᱟᱱᱟ᱾ ᱛᱚ ᱰᱟᱹᱝᱨᱤ ᱯᱟᱸᱡᱟ ᱛᱮᱞᱤᱧ ᱪᱟᱞᱟᱜᱼᱟ, ᱤᱧ ᱟᱨ ᱤᱧ ᱨᱮᱱ ᱵᱷᱟᱹᱜᱽᱱᱟᱹ ᱜᱤᱫᱽᱨᱟᱹ᱾ ᱛᱚ ᱫᱮᱞᱟᱱ ᱛᱚᱵᱮ ᱰᱟᱹᱝᱨᱤ ᱯᱟᱸᱡᱟ ᱜᱮ᱾ ᱵᱟᱱᱟᱨ, ᱵᱟᱱᱟᱨ ᱛᱩᱠ ᱢᱮ, ᱵᱟᱱᱟᱨ ᱱᱚᱣᱟ ᱦᱚᱸ ᱛᱩᱠ ᱢᱮ᱾ ᱱᱮ, ᱱᱚᱣᱟ ᱨᱮ ᱦᱚᱨᱚᱜ ᱢᱮ, ᱱᱚᱣᱟ ᱱᱟᱠᱷᱟ᱾ ᱢᱟ, ᱦᱚᱨᱚᱜ ᱢᱮ ᱵᱮᱥᱛᱮ᱾ ᱧᱮᱞ ᱫᱟᱲᱮᱭᱟᱜ ᱯᱮ, ᱵᱷᱟᱹᱜᱽᱱᱟᱹ ᱜᱤᱫᱽᱨᱟᱹ ᱪᱟᱯᱚᱞ ᱦᱚᱨᱚᱜ ᱫᱚ ᱵᱟᱭ ᱫᱟᱲᱮᱭᱟᱜ ᱠᱟᱱᱟ᱾ ᱟᱨ ᱱᱚᱰᱮ ᱦᱚᱨᱚᱜ ᱠᱮ ᱵᱟᱫ ᱞᱤᱧ ᱪᱟᱞᱟᱜᱼᱟ ᱱᱤᱛᱚᱜ ᱨᱩᱢ ᱯᱟᱸᱡᱟ᱾ ᱦᱩᱭᱱᱟ? ᱛᱚ ᱜᱟᱛᱮ ᱠᱚ, ᱤᱧ ᱟᱨ ᱤᱧ ᱨᱮᱱ ᱵᱷᱟᱹᱜᱽᱱᱟᱹ ᱜᱤᱫᱽᱨᱟᱹ ᱞᱤᱧ ᱪᱟᱞᱟᱜ ᱠᱟᱱᱟ ᱱᱤᱛᱚᱜ ᱦᱩᱢ ᱯᱟᱸᱡᱟ, ᱦᱩᱢ ᱛᱮ᱾ ᱪᱟᱞᱟᱜ ᱠᱟᱱᱟᱞᱤᱧ ᱱᱤᱛᱚᱜ ᱦᱩᱢ ᱯᱟᱸᱡᱟ ᱟᱨᱟᱢ ᱥᱮ᱾ ᱦᱟᱹᱱᱤ ᱵᱚᱞ ᱠᱷᱮᱞᱳᱜ ᱞᱟᱹᱜᱤᱫ ᱵᱟᱹᱲᱤ ᱡᱳᱨ ᱛᱟᱭ᱾ ᱱᱤᱛᱚᱜ ᱠᱨᱤᱠᱮᱴ ᱠᱷᱮᱞᱳᱜ ᱞᱟᱹᱜᱤᱫ ᱥᱟᱱᱟᱭᱮ ᱠᱟᱱᱟ᱾ ᱵᱚᱞᱮᱢ ᱠᱷᱮᱞᱳᱜᱼᱟ? ᱠᱷᱮᱞᱳᱜ ᱟᱢ? ᱦᱮᱸ? ᱧᱮᱞ ᱫᱟᱲᱮᱭᱟᱯᱮ, ᱤᱧ ᱨᱮᱱ ᱵᱷᱟᱹᱜᱽᱱᱟᱹ ᱜᱤᱫᱽᱨᱟᱹ ᱱᱚᱰᱮ ᱵᱮᱴᱤᱝ ᱫᱟᱭ᱾ ᱦᱮᱸ ᱢᱟ, ᱪᱟᱯᱟᱭ ᱢᱮ ᱢᱟ᱾ ᱦᱮᱸ ᱢᱟ, ᱫᱟᱞ ᱢᱮ᱾ ᱮ, ᱮ, ᱡᱟ᱾ ᱞᱩᱲᱩ ᱜᱮᱭᱟᱭ, ᱵᱟᱭ ᱫᱟᱞ ᱫᱟᱲᱮᱭᱟᱜ ᱠᱟᱱᱟᱭ᱾ ᱟᱪᱪᱷᱟ, ᱤᱧ ᱦᱚᱧ ᱦᱟᱛᱟᱣ ᱟᱢᱟ, ᱦᱮᱸ? ᱦᱮᱸ? ᱛᱚ ᱜᱟᱛᱮ ᱠᱚ, ᱵᱟᱠᱚ ᱮᱱᱮᱡ ᱦᱚᱪᱚᱣᱟᱜ ᱞᱤᱧᱟ ᱟᱹᱞᱤᱧ ᱚᱸᱰᱮ ᱠᱨᱤᱠᱮᱴ᱾ ᱛᱚ ᱟᱹᱞᱤᱧ ᱦᱚᱸᱞᱤᱧ ᱦᱟᱛᱟᱣᱟ ᱢᱤᱫᱴᱮᱱ ᱚᱱᱠᱟᱱᱟᱜ ᱜᱮ ᱫᱟᱞ ᱵᱟᱞᱟ᱾ ᱛᱤᱱ ᱟᱞᱮ ᱴᱷᱮᱡ ᱫᱚ ᱢᱮᱞᱟ ᱠᱟᱱᱟ, ᱵᱮᱨᱜᱟᱸᱣ ᱢᱮᱞᱟ, ᱥᱤᱫᱩ ᱠᱟᱹᱱᱦᱩ ᱠᱞᱟᱵᱽ ᱵᱤᱨᱜᱟᱸᱣ᱾ ᱟᱹᱞᱤᱧ ᱦᱚᱸ ᱵᱮᱨᱜᱟᱸᱣ ᱢᱮᱞᱟ ᱨᱮ ᱪᱟᱞᱟᱣ ᱠᱟᱛᱮ ᱞᱤᱧ ᱦᱟᱛᱟᱣᱟ ᱚᱱᱠᱟᱱᱟᱜ ᱫᱟᱞ ᱵᱟᱞᱟ᱾ ᱦᱟᱛᱟᱣᱟᱢ ᱥᱮ? ᱦᱟᱛᱟᱣᱟᱢ ᱥᱮ? ᱦᱮᱸ᱾ ᱛᱚ ᱱᱤᱛᱚᱜ ᱫᱚᱞᱤᱧ ᱪᱟᱞᱟᱜ ᱠᱟᱱᱟ ᱦᱩᱢ ᱯᱟᱸᱡᱟ᱾ ᱦᱩᱢ ᱞᱟᱝ ᱟᱹᱜᱩ ᱠᱚᱣᱟ, ᱦᱩᱢ᱾ ᱦᱮᱸ? ᱪᱤᱞᱤ ᱞᱟᱝ ᱟᱹᱜᱩ ᱠᱚᱣᱟ? ᱦᱩᱢ ᱟᱹᱜᱩ᱾ ᱪᱚᱠᱞᱮᱴ ᱮᱢ ᱡᱚᱢᱟ? ᱪᱚᱠᱞᱮᱴ ᱡᱚᱢ ᱜᱮᱭᱟᱢ? ᱪᱚᱠᱞᱮᱴ ᱞᱤᱧ ᱡᱚᱢᱟ ᱱᱤᱛᱚᱜ, ᱫᱚᱠᱟᱱ ᱞᱤᱧ ᱪᱟᱞᱟᱣ ᱞᱟᱦᱟ, ᱚᱸᱰᱮ ᱪᱚᱠᱞᱮᱴ ᱞᱤᱧ ᱦᱟᱛᱟᱣᱟ ᱟᱨ ᱤᱥᱠᱮ ᱵᱟᱫ ᱞᱤᱧ ᱪᱟᱞᱟᱜᱼᱟ ᱦᱩᱢ ᱯᱟᱸᱡᱟ ᱛᱮ᱾ ᱪᱮᱫ? ᱱᱚᱸᱰᱮ? ᱟᱨᱮ, ᱫᱤᱥᱟᱹᱣ ᱠᱟᱫᱟ, ᱱᱚᱸᱰᱮ ᱠᱟᱞᱤ ᱢᱚᱱᱫᱤᱨ ᱢᱮᱱᱟᱜᱼᱟ ᱢᱤᱫᱴᱮᱡ, ᱠᱟᱞᱤ ᱢᱚᱱᱫᱤᱨ᱾ ᱟᱫᱚ ᱮᱱᱟᱝ ᱚᱝᱜᱚᱱᱵᱟᱲᱤ ᱤᱧᱟᱹᱜ ᱛᱟᱭᱚᱢ ᱨᱮᱯᱮ ᱧᱮᱞ ᱫᱟᱲᱮᱭᱟᱜ ᱠᱟᱱᱟ, ᱚᱸᱰᱮ ᱦᱮᱡ ᱞᱮᱱᱟᱭ ᱥᱠᱩᱞ ᱛᱮ᱾ ᱟᱫᱚ ᱚᱸᱰᱮ ᱯᱩᱡᱟᱹ ᱠᱮᱫᱟ ᱠᱚ ᱥᱮ, ᱟᱫᱚ ᱯᱨᱚᱥᱟᱫ ᱠᱚ ᱮᱢᱟᱜ ᱠᱚ ᱛᱟᱦᱮᱱᱟ, ᱟᱫᱚ ᱚᱱᱟᱜᱮ ᱫᱤᱥᱟᱹᱣ ᱠᱟᱫᱟᱭ, ᱱᱟᱢᱚ ᱱᱟᱢᱚ᱾ ᱦᱮᱸ ᱥᱮ, ᱚᱸᱰᱮ ᱯᱨᱚᱥᱟᱫ ᱡᱚᱢ ᱯᱨᱚᱥᱟᱫ ᱛᱟᱦᱮᱱ, ᱦᱮᱸ ᱵᱟᱝ? ᱦᱮᱸ᱾ ᱟᱪᱪᱷᱟ, ᱴᱷᱤᱠ ᱜᱮᱭᱟ, ᱫᱮᱞᱟᱝ ᱪᱚᱠᱞᱮᱴ ᱞᱟᱝ ᱡᱚᱢᱟ᱾ ᱛᱚ ᱯᱷᱟᱭᱱᱟᱞᱤ ᱜᱟᱛᱮ ᱠᱚ, ᱫᱚᱠᱟᱱ ᱫᱚᱞᱤᱧ ᱛᱤᱭᱟᱹᱜ ᱠᱮᱜᱼᱟ, ᱧᱮᱞ ᱫᱟᱲᱮᱭᱟᱜᱼᱟ ᱯᱮ ᱫᱚᱠᱟᱱ᱾ ᱟᱫᱚ ᱫᱚᱠᱟᱱ ᱢᱟᱛᱚ ᱵᱚᱱᱫᱚ ᱜᱮ᱾ ᱛᱚ ᱱᱤᱛᱚᱜ ᱪᱮᱫ ᱡᱚᱢᱟᱢ? ᱫᱚᱠᱟᱱ ᱢᱟ ᱵᱚᱱᱫᱚ ᱜᱮ᱾ ᱫᱚᱠᱟᱱ ᱵᱚᱱᱫᱚ᱾ ᱦᱮᱸ, ᱪᱮᱫ ᱡᱚᱢᱟᱢ? ᱫᱮᱞᱟᱝ, ᱟᱪᱪᱷᱟ, ᱦᱟᱛᱟᱣ ᱟᱞᱟᱝ ᱦᱟᱸᱜ ᱡᱷᱤᱸᱜᱟᱹ ᱠᱚ ᱦᱟᱸᱜ, ᱩᱱ ᱜᱷᱟᱹᱲᱤᱡ ᱞᱟᱝ ᱦᱟᱛᱟᱭᱟ᱾ ᱛᱚ ᱱᱤᱛᱚᱜ ᱫᱚ ᱦᱩᱢ ᱞᱟᱝ ᱧᱮᱞ ᱠᱚᱣᱟ, ᱚᱱᱟ ᱠᱚᱨᱮ ᱫᱚᱞᱟᱝ᱾ ᱟᱢ ᱧᱮᱞ ᱢᱮᱥᱮ ᱩᱱᱤ, ᱟᱢ ᱞᱮᱠᱟᱱ ᱢᱤᱫᱴᱮᱡ ᱜᱟᱫᱟ ᱩᱱᱤ᱾ ᱫᱩᱥᱮ ᱜᱟᱛᱮ ᱢᱮᱥᱮ᱾ ᱪᱮᱫ ᱢᱮᱛᱟᱢᱟ? ᱜᱟᱛᱮ ᱢᱮᱥᱮ᱾ ᱢᱟ᱾ ᱢᱟ᱾ ᱢᱟᱥᱮ᱾ ᱢᱟ, ᱨᱚᱲ, ᱤᱭᱟᱹᱭ ᱢᱮ᱾ ᱢᱤᱫᱴᱮᱱ ᱪᱚᱠᱞᱮᱴ ᱡᱚᱢᱟᱢ? ᱢᱚᱡᱽ ᱛᱮ ᱢᱮᱛᱟᱭ ᱢᱮ᱾ ᱵᱟᱢ ᱢᱮᱛᱟᱭ ᱠᱟᱱᱟ ᱟᱢ ᱫᱚ᱾ ᱫᱮᱞᱟᱝ ᱛᱚᱵᱮ ᱚᱲᱟᱜ, ᱫᱮᱞᱟᱝ᱾ ᱫᱮᱞᱟᱝ᱾ ᱱᱚᱜᱼᱚᱭ ᱱᱤᱝᱠᱟᱹ ᱠᱚ ᱢᱮᱱᱟ, "ᱡᱷᱟᱹᱱᱴᱤ ᱫᱷᱟᱨᱮ ᱫᱷᱟᱨᱮ ᱛᱮ ᱠᱟᱠᱟ ᱯᱷᱟᱹᱥᱤᱧ ᱚᱰᱟᱣ ᱞᱮᱫ ᱫᱚ᱾" ᱢᱮᱱ ᱢᱮ᱾ ᱢᱮᱱ ᱢᱮ, "ᱠᱟᱠᱟ ᱯᱷᱟᱹᱥᱤ᱾" ᱠᱟᱠᱟ ᱯᱷᱟᱹᱥᱤ? ᱚᱰᱟᱣ ᱞᱮᱫ ᱫᱚ᱾ ᱚᱰᱟᱣ ᱞᱮᱫ? ᱦᱮᱸ, ᱠᱟᱠᱟ ᱫᱚ ᱵᱟᱭ ᱯᱷᱟᱹᱥᱤᱭᱮᱱ᱾ ᱩᱱᱠᱩ ᱛᱚᱞ ᱠᱟᱜ ᱠᱤᱱᱟ᱾ ᱚᱠᱚᱭ ᱨᱮᱱ ᱠᱟᱱᱟ ᱠᱚ? ᱦᱮᱸ? ᱩᱱᱤᱴᱟᱜ ᱢᱟᱢᱟ ᱜᱚᱨᱮᱱ ᱠᱟᱱᱟ ᱠᱤᱱ, ᱵᱩᱡᱽ? ᱛᱚ ᱯᱷᱟᱭᱱᱟᱞᱤ ᱜᱟᱛᱮ ᱠᱚ, ᱦᱩᱢ ᱫᱚᱞᱤᱧ ᱯᱟᱸᱡᱟ ᱧᱟᱢ ᱠᱮᱫ ᱠᱚᱣᱟ᱾ ᱱᱚᱜᱼᱚᱭ ᱱᱚᱱᱛᱮ ᱨᱮ ᱢᱮᱱᱟᱜ ᱠᱟᱜ ᱠᱚᱣᱟ, ᱟᱹᱛᱤᱧ ᱠᱟᱱᱟ ᱠᱚ᱾ ᱟᱫᱚ ᱩᱱᱠᱩ ᱜᱮᱞᱤᱧ ᱞᱟᱜᱟ ᱥᱟᱢᱴᱟᱣ ᱠᱚᱣᱟ ᱟᱨ ᱞᱤᱧ ᱤᱫᱤ ᱠᱚᱣᱟ ᱚᱲᱟᱜ ᱥᱮᱫ᱾ ᱢᱟᱥᱮ ᱦᱩᱢ ᱦᱚᱦᱚᱭ ᱢᱮ, ᱦᱚᱦᱚᱭ ᱢᱮ ᱦᱩᱢ᱾ ᱦᱟᱹᱭ, ᱦᱟᱹᱭ ᱫᱚ ᱵᱟᱠᱚ ᱦᱚᱦᱚ ᱠᱟᱜᱼᱟ᱾ ᱟᱦ, ᱟᱦ, ᱟᱦ᱾ ᱢᱟᱥᱮ ᱚᱱᱠᱟ ᱦᱚᱦᱚᱭ ᱢᱮ᱾ ᱦᱤᱡᱩᱜ ᱠᱟᱱᱟ ᱦᱟᱸᱜ᱾ ᱦᱤᱡᱩᱜᱼᱟ ᱦᱟᱸᱜ, ᱦᱤᱡᱩᱜᱼᱟ ᱦᱟᱸᱜ᱾ ᱦᱤᱡᱩᱜᱼᱟ ᱦᱟᱸᱜ᱾ ᱤᱫᱤᱭᱮᱭᱟᱞᱟᱝ ᱚᱲᱟᱜ᱾ ᱦᱮᱸ ᱥᱮ? ᱛᱚ ᱯᱷᱟᱭᱱᱟᱞᱤ ᱜᱟᱛᱮ ᱠᱚ, ᱰᱟᱝᱨᱟ ᱠᱚᱫᱚ ᱞᱤᱧ ᱧᱟᱢ ᱠᱮᱫ ᱠᱚᱣᱟ᱾ ᱰᱟᱝᱨᱟ ᱠᱚᱫᱚ ᱚᱲᱟᱜ ᱠᱚ ᱪᱟᱞᱟᱣ ᱮᱱᱟ ᱟᱨ ᱟᱹᱞᱤᱧ ᱫᱚᱞᱤᱧ ᱦᱮᱡ ᱠᱟᱱ ᱛᱟᱦᱮᱱᱟ ᱦᱚᱸᱰᱟᱜ ᱧᱮᱞ᱾ ᱚᱱᱮ ᱯᱮ ᱧᱮᱞ ᱫᱟᱲᱮᱭᱟᱜ ᱛᱟᱭᱚᱢ ᱥᱮᱫ ᱨᱮ, ᱛᱟᱭᱚᱢ ᱥᱮᱫ ᱨᱮ ᱦᱚᱸᱰᱟᱜ ᱢᱮᱱᱟᱜ ᱟᱠᱟᱫᱟ᱾ ᱟᱫᱚ ᱚᱱᱟ ᱦᱚᱸᱰᱟᱜ ᱧᱮᱞ ᱞᱟᱹᱜᱤᱫ ᱜᱮ ᱡᱤᱛ ᱮᱫ ᱛᱟᱦᱮᱱᱟ ᱵᱷᱟᱹᱜᱽᱱᱟᱹ ᱠᱚᱲᱟ ᱛᱤᱧ᱾ ᱩᱱᱤ ᱢᱮᱱᱫᱟᱭ, "ᱦᱚᱸᱰᱟᱜ ᱤᱧ ᱧᱮᱞᱟ, ᱦᱚᱸᱰᱟᱜ, ᱦᱚᱸᱰᱟᱜ᱾" ᱛᱚ ᱟᱫᱚ ᱚᱱᱟ ᱦᱚᱸᱰᱟᱜ ᱜᱟᱹᱰᱤ ᱜᱮᱞᱤᱧ ᱧᱮᱞᱮᱫ ᱛᱟᱦᱮᱱᱟᱞᱤᱧ᱾ ᱛᱚ ᱱᱤᱛᱚᱜ ᱫᱚ ᱦᱚᱸᱰᱟᱜ ᱠᱚᱞᱤᱧ ᱧᱮᱞ ᱠᱮᱫᱟ, ᱟᱫᱚ ᱱᱤᱛᱚᱜ ᱫᱚ ᱪᱟᱞᱟᱜ ᱠᱟᱱᱟᱞᱤᱧ ᱚᱲᱟᱜ ᱛᱮ᱾ ᱦᱮᱸ ᱥᱮ ᱵᱟᱝ? ᱚᱲᱟᱜ ᱞᱟᱝ ᱪᱟᱞᱟᱜᱼᱟ ᱥᱮ ᱵᱟᱝ? ᱚᱲᱟᱜ ᱪᱟᱞᱟᱜ᱾ ᱦᱮᱸ, ᱢᱟᱥᱮ ᱥᱮᱨᱮᱧ ᱢᱮ ᱢᱤᱫᱴᱮᱡ, ᱢᱟᱥᱮ᱾ ᱥᱮᱨᱮᱧ ᱢᱮ, ᱱᱚᱝᱠᱟ ᱤᱧ ᱞᱮᱠᱟ ᱱᱚᱜᱼᱚᱭ᱾ ᱦᱮᱸ? ᱤᱧ ᱞᱮᱠᱟ ᱥᱮᱨᱮᱧ ᱢᱮ᱾ ᱡᱟᱹᱯᱤᱫ ᱧᱤᱫᱟᱹ ᱮᱵᱷᱮᱱ ᱛᱚᱨᱟ ᱟᱢ ᱥᱩᱨ ᱨᱤᱧ ᱧᱟᱢ ᱢᱮ᱾ ᱮ ᱜᱩᱞᱟᱹᱪᱤ ᱥᱟᱹᱨᱤᱜᱮ ᱟᱞᱚᱢ ᱟᱸᱫᱷᱟᱧ ᱪᱟᱸᱫᱚ ᱢᱮᱱᱟᱭᱟ᱾ ᱢᱟᱥᱮ᱾ ᱟᱞᱚ, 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 ᱫᱷᱟᱨᱟ ᱢᱮᱱᱟᱜᱼᱟ᱾ ᱟᱨᱮ ᱡᱟᱹᱯᱤᱫ ᱮᱵᱷᱮᱱ ᱛᱟᱞᱟ ᱧᱤᱫᱟᱹ ᱟᱢ ᱥᱩᱨ ᱛᱤᱧ ᱧᱟᱢ ᱢᱮ᱾ ᱮ ᱜᱩᱞᱟᱹᱪᱤ ᱥᱟᱹᱨᱤᱜᱮ ᱟᱞᱚᱢ ᱟᱸᱫᱷᱟᱧ ᱪᱟᱸᱫᱚ ᱢᱮᱱᱟᱭᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ, ᱠᱤᱭᱩᱸᱠᱤ ᱚᱲᱟᱜ ᱰᱟᱝᱨᱟ ᱠᱚ ᱦᱮᱡ ᱵᱟᱲᱟ ᱟᱠᱟᱱ ᱛᱟᱹᱞᱤᱧᱟ᱾ ᱛᱚ ᱚᱸᱰᱮ ᱚᱲᱟᱜ ᱜᱮᱞᱤᱧ ᱪᱟᱞᱟᱜᱼᱟ, ᱚᱲᱟᱜ ᱨᱮᱜᱮ ᱞᱤᱧ ᱛᱚᱞ ᱠᱚᱣᱟ ᱱᱤᱛᱚᱜ ᱫᱚ᱾ ᱪᱮᱫ? ᱦᱮᱸ, ᱚᱲᱟᱜ ᱠᱤᱱ ᱦᱮᱡ ᱮᱱᱟ, ᱚᱲᱟᱜ ᱨᱮ ᱵᱩᱥᱩᱵ ᱞᱮ ᱮᱢᱟ ᱠᱤᱱᱟ᱾ ᱫᱩ, ᱚᱸᱰᱮ ᱠᱷᱚᱱ ᱵᱩᱥᱩᱵ ᱟᱹᱜᱩᱭ ᱢᱮ, ᱚᱸᱰᱮ ᱠᱷᱚᱱ ᱫᱩ᱾ ᱩᱱᱤ ᱛᱤᱛᱤ ᱫᱚ ᱵᱟᱹᱜᱤᱭᱟᱭ ᱢᱮ, ᱟᱢ ᱵᱩᱥᱩᱵ ᱟᱹᱜᱩᱭ ᱢᱮ ᱫᱩ ᱚᱸᱰᱮ ᱠᱷᱚᱱ᱾ ᱦᱮᱸ, ᱵᱟᱭᱟ ᱟᱹᱜᱩᱭ ᱢᱮ ᱫᱩ᱾ ᱦᱮᱸ, ᱟᱹᱜᱩᱭ ᱢᱮ, ᱫᱮᱞᱟ᱾ ᱫᱮᱞᱟ, ᱚᱲᱟᱜ ᱤᱫᱤ ᱢᱮ, ᱫᱮᱞᱟ᱾ ᱪᱮᱫ ᱮᱢ ᱟᱹᱠᱷᱨᱤᱧ ᱫᱟ? ᱵᱩᱥᱩᱵ ᱟᱹᱠᱷᱨᱤᱧ᱾ ᱦᱮᱸ, ᱵᱩᱥᱩᱵ ᱟᱹᱠᱷᱨᱤᱧ᱾ ᱦᱟᱱᱠᱤᱱ ᱦᱩᱢ ᱧᱮᱞ ᱠᱤᱱ ᱢᱮ, ᱦᱮᱡ ᱠᱟᱱᱟ ᱠᱤᱱ ᱥᱮ ᱩᱱᱠᱤᱱ? ᱩᱱᱠᱤᱱ ᱦᱩᱢ᱾ ᱫᱩ ᱮᱢᱟ ᱠᱤᱱ ᱢᱮ, ᱫᱩ᱾ ᱫᱩ ᱮᱢᱟ ᱠᱤᱱ ᱢᱮ᱾ ᱤᱧ ᱮᱢᱟ ᱠᱤᱱᱟᱹᱧ᱾ ᱦᱮᱸ, ᱫᱩ ᱟᱨ ᱵᱟᱨᱟᱜ ᱟᱹᱜᱩᱭ ᱢᱮ, ᱫᱩ᱾ ᱛᱚ ᱜᱟᱛᱮ ᱠᱚ, ᱟᱨ ᱵᱟᱨᱟᱜ ᱟᱹᱜᱩ ᱞᱟᱹᱜᱤᱫ ᱪᱟᱞᱟᱣ ᱮᱱᱟ᱾ ᱵᱟᱨᱭᱟ ᱫᱚ ᱟᱹᱜᱩ ᱠᱟᱫᱟᱭ ᱱᱚᱦᱚᱭ, ᱟᱨ ᱩᱱᱠᱤᱱ ᱦᱩᱢᱮ ᱮᱢᱟ ᱠᱤᱱ ᱞᱟᱹᱜᱤᱫ᱾ ᱦᱮᱸ, ᱟᱭᱳ ᱟᱹᱜᱩᱭ ᱢᱮ ᱟᱨ ᱵᱟᱨᱭᱟ᱾ ᱦᱮᱸ, ᱫᱩ᱾ ᱦᱮᱸ, ᱛᱚ ᱟᱭᱳ ᱟᱨᱦᱚᱸ ᱵᱟᱨᱭᱟ ᱟᱹᱜᱩ ᱪᱟᱞᱟᱣ ᱮᱱᱟ᱾ ᱟᱭᱳ ᱠᱟ ᱢᱚᱛᱞᱚᱵ ᱦᱩᱭᱮᱱ ᱛᱮ ᱟᱨ ᱵᱟᱨᱭᱟ᱾ ᱦᱟᱹᱱᱤ, ᱛᱚ ᱜᱟᱛᱮ ᱠᱚ, ᱩᱱᱤ ᱪᱟᱞᱟᱣ ᱠᱟᱱ ᱛᱟᱦᱮᱱᱟ ᱵᱩᱥᱩᱵ ᱟᱹᱜᱩ ᱞᱟᱹᱜᱤᱫ, ᱵᱟᱭᱟ ᱟᱹᱜᱩ ᱞᱟᱹᱜᱤᱫ, ᱦᱟᱹᱱᱤ ᱵᱟᱭᱟ ᱟᱹᱜᱩᱭᱮᱫᱟᱭ᱾ ᱟᱹᱠᱷᱨᱤᱧᱟᱢ? ᱦᱮᱸ, ᱢᱟ ᱟᱹᱠᱷᱨᱤᱧ ᱢᱮ᱾ ᱦᱮᱸ, ᱟᱹᱠᱷᱨᱤᱧ ᱫᱟᱭ, ᱫᱟᱞᱟ ᱠᱚ ᱟᱹᱠᱷᱨᱤᱧ ᱫᱟᱭ, ᱢᱮᱱᱫᱟ ᱟᱹᱠᱷᱨᱤᱧ᱾ ᱪᱮᱫ ᱮᱢ ᱟᱹᱠᱷᱨᱤᱧ ᱫᱟ, ᱢᱟ ᱞᱟᱹᱭ ᱢᱮ? ᱪᱮᱫ ᱟᱹᱠᱷᱨᱤᱧ? ᱵᱩᱥᱩᱵ ᱟᱹᱠᱷᱨᱤᱧ᱾ ᱟᱪᱪᱷᱟ, ᱫᱮᱞᱟ, ᱦᱤᱡᱩᱜ ᱢᱮ᱾ ᱦᱮᱸ, ᱫᱮᱱ᱾ ᱫᱮᱱ, ᱛᱤᱱᱟᱹᱜ ᱯᱩᱭᱥᱟᱹᱧ ᱮᱢᱟᱢᱟ ᱵᱩᱥᱩᱵ ᱞᱟᱹᱜᱤᱫ? ᱛᱤᱱᱟᱹᱜ ᱯᱩᱭᱥᱟᱹᱧ ᱮᱢᱟᱢᱟ? ᱦᱮᱸ, 2 ᱴᱟᱠᱟ᱾ ᱛᱤᱱᱟᱹᱜ ᱤᱧ ᱮᱢᱟᱢᱟ? ᱛᱤᱱᱟᱹᱜ ᱵᱩᱪᱩᱜ ᱞᱟᱹᱜᱤᱫ ᱫᱟ ᱯᱩᱭᱥᱟᱹᱧ ᱮᱢᱟᱢᱟ? 2 ᱴᱟᱠᱟ ᱥᱮ ᱛᱤᱱᱟᱹᱜ? 5 ᱴᱟᱠᱟ? ᱦᱮᱸ, ᱴᱷᱤᱠ ᱜᱮᱭᱟ, 5 ᱤᱧ ᱮᱢᱟᱢᱟ᱾ ᱫᱩ, ᱟᱨ ᱢᱤᱫᱴᱮᱡ ᱟᱹᱜᱩᱭ ᱢᱮ, ᱚᱱᱮ ᱚᱸᱰᱮ ᱫᱚᱦᱚ ᱟᱠᱟᱫᱟ᱾ ᱛᱚ ᱜᱟᱛᱮ ᱠᱚ, ᱦᱩᱢ ᱠᱚ ᱵᱩᱥᱩᱵ ᱠᱚᱞᱤᱧ ᱮᱢᱟᱜ ᱠᱚᱣᱟ᱾ ᱚᱠᱟ ᱞᱮᱠᱟ ᱯᱮ ᱵᱩᱡᱷᱟᱹᱣ ᱠᱮᱫ ᱛᱟᱹᱞᱤᱧᱟ ᱱᱚᱣᱟ ᱵᱞᱚᱜ? ᱠᱩᱥᱤᱭᱟᱜ ᱛᱟᱵᱚᱱᱟ ᱛᱚ ᱞᱟᱭᱤᱠ ᱛᱟᱵᱚᱱ ᱯᱮ, ᱟᱨ ᱢᱮᱱ ᱢᱮ ᱥᱟᱵᱥᱠᱨᱟᱭᱤᱵ ᱯᱮ᱾ ᱦᱮᱸ? ᱢᱮᱱ ᱢᱮ ᱥᱟᱵᱥᱠᱨᱟᱭᱤᱵ ᱛᱟᱵᱚᱱ ᱯᱮ᱾ ᱦᱟᱱᱛᱮ ᱫᱚ ᱵᱟᱝ, ᱢᱮᱱ ᱢᱮ ᱥᱟᱵᱥᱠᱨᱟᱭᱤᱵ ᱢᱮ᱾ ᱢᱮᱱ ᱢᱮ ᱚᱛᱟᱭ ᱯᱮ, ᱚᱛᱟ, ᱚᱸᱰᱮ ᱢᱮᱱ ᱢᱮ, ᱚᱸᱰᱮ ᱚᱛᱟᱭ ᱯᱮ᱾ ᱢᱮᱱ ᱢᱮ᱾ ᱚᱸᱰᱮ ᱚᱛᱟ᱾ ᱦᱮᱸ, ᱚᱸᱰᱮ ᱚᱛᱟᱭ ᱯᱮ, ᱴᱷᱤᱠ᱾